ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ, ᱥᱮᱧ ᱯᱟᱲᱦᱟᱣ ᱟᱸᱡᱚᱢ ᱟᱵᱚᱱᱟ, ᱥᱮᱧ ᱞᱟᱹᱭ ᱟᱵᱚᱱᱟ ᱥᱟᱱᱛᱟᱲᱤ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱩᱨᱠᱷᱟᱹ ᱦᱟᱲᱟᱢ᱾ ᱟᱨ ᱱᱚᱣᱟ ᱫᱚᱠᱤᱱ ᱚᱞ ᱟᱠᱟᱫᱟ ᱚᱱᱚᱞᱤᱭᱟᱹ ᱥᱟᱢᱥᱤ ᱴᱩᱰᱩ ᱜᱚᱢᱠᱮ ᱛᱟᱹᱠᱤᱱ᱾ ᱫᱮᱞᱟ ᱛᱟᱦᱞᱮ ᱛᱮᱦᱮᱧᱟᱜ ᱠᱟᱹᱦᱱᱤ ᱵᱚᱱ ᱟᱸᱡᱚᱢ ᱥᱟᱸᱜᱮᱭᱟ, ᱜᱩᱲᱠᱷᱟᱹ ᱦᱟᱲᱟᱢ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱠᱟᱹᱦᱱᱤ ᱨᱮ ᱪᱮᱫ ᱢᱮᱱᱟᱜᱼᱟ, ᱪᱮᱫ ᱥᱤᱠᱷᱱᱟᱹᱛ ᱡᱤᱱᱤᱥ ᱢᱮᱱᱟᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱠᱟᱹᱦᱱᱤ ᱵᱚᱱ ᱮᱛᱚᱦᱚᱵ ᱩᱛᱟᱹᱨ ᱞᱮᱜᱮ᱾ ᱠᱟᱹᱦᱱᱤ ᱨᱮᱱᱟᱜ ᱧᱩᱛᱩᱢ ᱦᱩᱭᱩᱜ ᱠᱟᱱᱟ ᱜᱩᱲᱠᱷᱟᱹ ᱦᱟᱲᱟᱢ᱾ ᱜᱩᱲᱠᱷᱟᱹ ᱦᱟᱲᱟᱢ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱮᱥᱠᱟᱨ ᱜᱮᱭ ᱛᱟᱦᱮᱱᱟᱭ᱾ ᱠᱟᱱᱛᱷᱟ ᱠᱚᱭ ᱨᱚᱜ ᱵᱟᱲᱟᱭᱟᱭ᱾ ᱚᱱᱟ ᱠᱷᱚᱱ ᱡᱟᱦᱟᱸ ᱠᱟᱹᱣᱰᱤ ᱟᱨᱡᱟᱜᱼᱟ, ᱤᱱᱟᱹ ᱠᱚᱛᱮ ᱜᱮ ᱫᱤᱱ ᱛᱟᱭ ᱫᱚ ᱯᱟᱨᱚᱢᱚᱜᱼᱟ᱾ ᱤᱱᱟᱹᱛᱮ ᱵᱟᱭ ᱦᱩᱭ ᱞᱮᱱᱠᱷᱟᱱ ᱠᱚᱭ ᱠᱟᱛᱮ ᱡᱚᱢ ᱟᱹᱥᱩᱞᱚᱜᱼᱟᱭ᱾ ᱢᱮᱱᱠᱷᱟᱱ ᱠᱚᱠᱚᱭ ᱦᱚᱲ ᱫᱚᱭ ᱵᱟᱝ ᱠᱟᱱᱟᱭ᱾ ᱨᱟᱪᱟ ᱠᱚᱛᱟᱭ ᱫᱚ ᱛᱤᱥ ᱦᱚᱸ ᱵᱟᱭ ᱡᱚᱜ ᱯᱷᱟᱨᱪᱟ ᱥᱟᱯᱷᱟᱭᱟᱭ᱾ ᱚᱱᱟᱛᱮ ᱜᱚᱴᱟ ᱨᱟᱪᱟ ᱨᱮ ᱛᱟᱥᱟᱫ ᱛᱮ ᱯᱮᱨᱮᱡ ᱟᱠᱟᱱᱟ᱾ ᱮᱱᱦᱚᱸ ᱛᱟᱥᱟᱫ ᱫᱚ ᱟᱹᱰᱤ ᱫᱚ ᱵᱟᱭ ᱦᱟᱨᱟ ᱟᱠᱟᱱᱟ᱾ ᱰᱷᱮᱨ ᱧᱚᱜ ᱦᱟᱨᱟ ᱞᱮᱱᱠᱷᱟᱱ ᱢᱮᱨᱚᱢ ᱠᱚᱫᱚ ᱨᱟᱪᱟ ᱥᱟᱯᱷᱟ ᱠᱟᱜ ᱛᱟᱭᱟ᱾ ᱚᱱᱟᱛᱮ ᱟᱡ ᱛᱮᱫ ᱛᱮᱫᱚ ᱛᱤᱥ ᱦᱚᱸ ᱛᱩᱫ ᱨᱮᱭᱟᱜ ᱚᱯᱥᱚᱨ ᱜᱮ ᱵᱟᱭ ᱧᱟᱢ ᱟᱠᱟᱫᱟᱭ᱾ ᱢᱮᱱᱠᱷᱟᱱ ᱥᱤᱢ ᱛᱟᱭ ᱫᱚ ᱯᱟᱞ ᱯᱟᱞ ᱢᱮᱱᱟᱜ ᱠᱚᱣᱟ᱾ ᱥᱤᱢ ᱜᱚᱲᱟ ᱛᱮᱫ ᱫᱚ ᱟᱡ ᱛᱮᱭ ᱡᱚᱜ ᱫᱤᱱᱟᱹᱢ ᱜᱮ ᱥᱮᱛᱟᱜ ᱨᱮ᱾ ᱚᱲᱟᱜ ᱠᱚᱭ ᱡᱚᱜ ᱵᱟᱲᱟ ᱡᱚᱠᱷᱮᱡ ᱥᱤᱢ ᱚᱲᱟᱜ ᱦᱚᱸᱭ ᱡᱚᱜ ᱛᱚᱨᱟ ᱠᱟᱜᱼᱟᱭ᱾ ᱩᱱᱠᱩ ᱥᱤᱢ ᱦᱚᱸ ᱦᱩᱲᱩ ᱠᱚ ᱪᱟᱨᱟ ᱨᱮᱭᱟᱜ ᱮᱨ ᱟᱠᱚᱣᱟᱭ᱾ ᱡᱟᱦᱟᱸ ᱛᱤᱥ ᱠᱚᱨᱮ ᱡᱟᱦᱟᱸᱭ ᱠᱚ ᱥᱤᱢ ᱡᱚᱢ ᱞᱟᱹᱜᱤᱫ ᱠᱚ ᱠᱚᱭ ᱠᱷᱟᱱ ᱵᱤᱱᱟᱹ ᱯᱩᱭᱥᱟᱹ ᱛᱮᱜᱮᱭ ᱮᱢᱟ ᱠᱚ ᱜᱮᱭᱟᱭ᱾ ᱢᱮᱱᱠᱷᱟᱱ ᱟᱡ ᱫᱚ ᱥᱤᱢ ᱫᱚ ᱵᱟᱭ ᱡᱚᱢ ᱠᱚᱣᱟᱭ᱾ ᱥᱤᱢ ᱡᱤᱞ ᱜᱮ ᱵᱟᱭ ᱡᱚᱢᱟᱭ᱾ ᱥᱤᱢ ᱵᱚᱫᱚᱞ ᱛᱮ ᱮᱴᱟᱜ ᱡᱤᱞ ᱠᱚ ᱡᱚᱛᱚ ᱞᱮᱠᱟᱱᱟᱜ ᱜᱮᱭ ᱡᱚᱢᱟᱭ᱾ ᱰᱟᱝᱨᱟ ᱠᱷᱚᱱ ᱮᱦᱚᱵ ᱠᱟᱛᱮᱱ ᱢᱮᱨᱚᱢ, ᱵᱷᱤᱰᱤ, ᱥᱩᱠᱨᱤ ᱟᱨᱦᱚᱸ ᱡᱟᱠᱮ ᱦᱚᱲ ᱠᱚ ᱡᱚᱢ ᱡᱚᱛᱚ ᱜᱮᱭ ᱡᱚᱢᱟᱭ᱾ ᱮᱱᱛᱮ ᱪᱮᱫᱟᱜ ᱪᱚᱝ ᱡᱟᱣ ᱠᱷᱚᱱ ᱥᱤᱢ ᱡᱤᱞ ᱫᱚᱭ ᱵᱟᱭ ᱡᱚᱢᱟᱭ᱾ ᱟᱹᱛᱩ ᱴᱚᱞᱟ ᱨᱮ ᱫᱚ ᱡᱚᱛᱚ ᱦᱚᱲ ᱜᱮᱠᱚ ᱵᱟᱰᱟᱭᱟ, ᱱᱩᱭ ᱦᱟᱲᱟᱢ ᱫᱚ ᱥᱤᱢ ᱡᱤᱞ ᱫᱚ ᱮᱠᱟᱞ ᱛᱮ ᱵᱟᱭ ᱡᱚᱢᱟᱭ᱾ ᱵᱤᱱ ᱵᱟᱰᱟᱭ ᱛᱮᱦᱚᱸ ᱵᱟᱢ ᱡᱚᱢ ᱦᱚᱪᱚ ᱫᱟᱲᱮᱭᱟᱭᱟ᱾ ᱴᱷᱤᱠᱟᱹ ᱜᱚᱫ ᱠᱟᱜ ᱜᱮᱭᱟᱭ ᱥᱤᱢ ᱡᱤᱞ ᱠᱟᱱᱟ ᱢᱮᱱᱛᱮ᱾ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱠᱷᱟᱱᱛᱟ ᱨᱚᱜ ᱦᱚᱪᱚ ᱞᱟᱹᱜᱤᱫ ᱠᱚ ᱟᱹᱜᱩᱭᱟ᱾ ᱟᱹᱰᱤ ᱱᱟᱯᱟᱭᱮ ᱨᱚᱜᱟᱭ, ᱡᱟᱦᱟᱸ ᱞᱮᱠᱟ ᱢᱮᱛᱟᱭᱟᱢ ᱚᱱᱠᱟ ᱨᱚᱜ ᱟᱢᱟᱭ᱾ ᱨᱚᱜ ᱛᱮᱜᱮ ᱦᱚᱲ, ᱠᱟᱹᱦᱩ ᱪᱮᱬᱮ ᱮᱢᱟᱱ ᱠᱚᱦᱚᱸᱭ ᱢᱮᱛᱟ ᱠᱷᱟᱱᱮᱢ ᱵᱮᱱᱟᱣ ᱛᱚᱨᱟ ᱟᱢᱟᱭ᱾ ᱟᱫᱚ ᱚᱱᱟ ᱵᱮᱱᱟᱣ ᱠᱚᱨᱮᱱᱟᱜ ᱫᱚ ᱵᱟᱹᱲᱛᱤ ᱴᱟᱠᱟᱭ ᱦᱟᱛᱟᱣᱟ᱾ ᱠᱟᱹᱦᱩ ᱨᱮᱭᱟᱜ ᱫᱚ ᱠᱚᱢ ᱧᱚᱜ, ᱠᱟᱴᱠᱚᱢ ᱠᱷᱚᱱ ᱫᱚ ᱤᱱᱟᱹ ᱠᱷᱚᱱ ᱵᱟᱹᱲᱛᱤ ᱟᱨ ᱦᱚᱲ ᱠᱷᱚᱱ ᱫᱚ ᱵᱚᱫᱚᱞ ᱠᱷᱚᱱ ᱱᱟᱥᱮ ᱠᱚᱢ ᱧᱚᱜ ᱮ ᱦᱟᱛᱟᱣᱟᱭ᱾ ᱱᱚᱝᱠᱟ ᱠᱟᱛᱮ ᱫᱤᱱ ᱛᱟᱭ ᱫᱚ ᱯᱟᱨᱚᱢᱚᱜᱼᱟ ᱵᱮᱥ ᱛᱮᱜᱮ᱾ ᱚᱲᱟᱜ ᱠᱚᱫᱚ ᱡᱟᱦᱟᱸ ᱛᱤᱥ ᱦᱚᱲ ᱠᱚ ᱫᱟᱞᱚᱵ ᱠᱷᱟᱱ ᱟᱡ ᱦᱚᱸᱠᱚ ᱫᱟᱞᱚᱵ ᱛᱚᱨᱟᱦᱟᱭᱟ᱾ ᱠᱩᱲᱟᱹᱭ ᱠᱚᱫᱚ ᱵᱟᱭ ᱮᱢᱟ ᱠᱚᱣᱟᱭ, ᱥᱤᱢ ᱜᱮ ᱵᱟᱨᱭᱟ ᱜᱟᱱᱮ ᱮᱢᱟ ᱠᱚᱣᱟᱭ᱾ ᱫᱟᱞᱚᱵ ᱠᱚᱦᱚᱸ ᱤᱱᱟᱹ ᱠᱟᱛᱮ ᱜᱮᱠᱚ ᱠᱩᱥᱤ ᱡᱚᱝᱟ᱾ ᱱᱮᱛᱟᱨ ᱢᱟ ᱟᱹᱛᱩ ᱫᱤᱥᱚᱢ ᱠᱚᱨᱮ ᱦᱚᱸᱛᱚ ᱯᱟᱹᱦᱤᱞ ᱞᱮᱠᱟ ᱥᱤᱢ ᱵᱟᱠᱚ ᱧᱟᱢᱚᱜ ᱠᱟᱱᱟ᱾ ᱯᱟᱞ ᱯᱟᱞ ᱥᱤᱢ ᱢᱮᱱᱟᱜ ᱠᱚᱛᱮ ᱜᱤᱫᱤ, ᱠᱩᱲᱤᱫ ᱟᱨ ᱠᱟᱹᱦᱩ ᱠᱚᱦᱚᱸ ᱵᱟᱲᱜᱮ ᱨᱮᱭᱟᱜ ᱫᱟᱨᱮ ᱠᱚᱨᱮ ᱥᱟᱨᱟ ᱜᱷᱟᱹᱲᱤᱡ ᱜᱮᱠᱚ ᱛᱟᱬᱟᱜ ᱠᱚᱜᱼᱟ᱾ ᱟᱜ ᱦᱚᱸ ᱩᱱᱠᱩ ᱠᱷᱟᱹᱰᱭᱟᱹᱜ ᱠᱚ ᱞᱟᱹᱜᱤᱫ ᱠᱷᱟᱹᱰᱭᱟᱹᱜ ᱦᱟᱯᱟ ᱠᱚ ᱥᱟᱨᱟ ᱜᱷᱟᱹᱲᱤᱡ ᱜᱮ ᱟᱡ ᱥᱩᱨ ᱨᱮᱭ ᱫᱚᱦᱚ ᱠᱟᱜᱼᱟᱭ᱾ ᱢᱮᱫ ᱛᱟᱭ ᱥᱩᱭ ᱥᱩᱛᱟᱹᱢ ᱨᱮ ᱛᱟᱦᱮᱱ ᱨᱮᱦᱚᱸ ᱮᱱᱦᱚᱸ ᱞᱩᱛᱩᱨ ᱫᱚ ᱵᱤᱫ ᱠᱟᱛᱮᱭ ᱟᱸᱡᱚᱢ ᱠᱟᱜ ᱛᱤᱱᱨᱮ ᱥᱤᱢ ᱵᱩᱥᱟᱹᱜ ᱪᱤᱭᱟᱹᱵ ᱠᱚ ᱨᱟᱜᱟ᱾ ᱛᱤᱱ ᱡᱚᱠᱷᱟᱜ ᱥᱤᱢ ᱠᱚ ᱵᱚᱛᱚᱨ ᱛᱮᱠᱚ ᱠᱚᱨᱠᱚᱴᱮᱫᱟ, ᱩᱱᱤᱢ ᱧᱮᱞ ᱞᱮᱠᱷᱟᱱ ᱞᱟᱸᱫᱟ ᱦᱚᱸ ᱥᱟᱱᱟᱢᱟ᱾ ᱯᱩᱭᱥᱟᱹ ᱫᱚ ᱛᱤᱥ ᱦᱚᱸ ᱚᱲᱟᱜ ᱨᱮ ᱵᱟᱭ ᱫᱚᱦᱚᱭᱟᱭ᱾ ᱡᱚᱛᱚ ᱯᱩᱭᱥᱟᱹ ᱴᱷᱮᱠᱟ ᱨᱮᱜᱮ ᱛᱟᱦᱮᱱ ᱛᱟᱭᱟ᱾ ᱱᱩᱭ ᱦᱟᱲᱟᱢ ᱱᱩᱱᱟᱹᱜ ᱮ ᱦᱟᱲᱟᱢ ᱟᱠᱟᱱ ᱨᱮᱦᱚᱸ ᱥᱩᱭ ᱛᱮ ᱥᱩᱛᱟᱹᱢ ᱟᱹᱰᱤ ᱟᱞᱜᱟ ᱛᱮᱭ ᱛᱟᱵ ᱜᱚᱫ ᱠᱟᱜᱼᱟᱭ᱾ ᱚᱱᱠᱟ ᱜᱮ ᱛᱤ ᱨᱮᱭᱟᱜ ᱡᱚᱥ ᱛᱟᱭ ᱦᱚᱸ ᱢᱮᱱᱟᱜᱼᱟ᱾ ᱟᱹᱰᱤ ᱫᱷᱟᱣ ᱥᱤᱢ ᱠᱚ ᱜᱤᱫᱤ ᱠᱩᱲᱤᱫ ᱠᱚᱣᱟᱜ ᱦᱟᱵᱚᱲ ᱠᱷᱚᱱᱮ ᱵᱟᱧᱪᱟᱣ ᱟᱠᱟᱫ ᱠᱚᱣᱟᱭ᱾ ᱱᱩᱱᱟᱹᱜ ᱡᱚᱥ ᱮ ᱠᱷᱟᱹᱢᱰᱟᱹᱜ ᱫᱟᱲᱮᱭᱟᱜᱼᱟᱭ᱾ ᱢᱤᱫ ᱫᱷᱟᱣ ᱢᱟ ᱢᱤᱫᱴᱟᱹᱝ ᱠᱩᱲᱤᱫ ᱡᱟᱸᱜᱟ ᱜᱮᱭ ᱞᱮᱠᱲᱚ ᱩᱛᱟᱹᱨ ᱞᱮᱫ ᱛᱟᱭᱟᱭ᱾ ᱦᱚᱲ ᱠᱚ ᱴᱷᱤᱠᱟᱹ ᱩᱛᱟᱹᱨ ᱞᱮᱫᱮᱭᱟ, ᱱᱩᱭ ᱠᱩᱲᱤᱫ ᱫᱚ ᱜᱩᱲᱤᱭᱟᱹ ᱦᱟᱲᱟᱢᱮ ᱞᱮᱠᱚ ᱟᱠᱟᱫᱮᱭᱟᱭ ᱢᱮᱱᱛᱮ᱾ ᱥᱚᱦᱨᱟᱭ ᱵᱚᱸᱜᱟ ᱢᱩᱞᱩᱜ ᱢᱩᱞᱩᱜᱚᱜ ᱛᱮᱫᱚ ᱥᱤᱢ ᱥᱩᱢᱩᱝ ᱫᱚ ᱵᱟᱝ, ᱪᱮᱬᱮ ᱡᱟᱹᱛᱤ ᱜᱮᱠᱚ ᱵᱟᱹᱰᱚᱜᱼᱟ᱾ ᱜᱩᱲᱤᱭᱟᱹ ᱦᱟᱲᱟᱢ ᱨᱤᱱ ᱥᱤᱢ ᱦᱚᱸ ᱯᱟᱞ ᱯᱟᱞᱚᱜ ᱠᱚ ᱮᱦᱚᱵ ᱟᱠᱟᱱᱟ᱾ ᱱᱤᱛᱚᱜ ᱫᱚ ᱟᱨᱦᱚᱸ ᱵᱟᱹᱲᱛᱤ ᱧᱚᱜ ᱮ ᱧᱮᱞ ᱥᱟᱢᱴᱟᱣ ᱠᱚᱣᱟᱭ᱾ ᱩᱱ ᱚᱠᱛᱮ ᱢᱟ ᱜᱚᱴᱟ ᱵᱟᱲᱜᱮ ᱞᱟᱛᱟᱨ ᱦᱚᱸ ᱞᱟᱴᱟ ᱜᱮ ᱛᱟᱦᱮᱱᱟ᱾ ᱚᱱᱟ ᱤᱭᱟᱹᱛᱮ ᱨᱩᱸᱰᱟᱹ ᱟᱨ ᱛᱩᱭᱩ ᱠᱚᱣᱟᱜ ᱦᱚᱸ ᱵᱚᱛᱚᱨ ᱛᱟᱦᱮᱱᱟ᱾ ᱮᱱᱦᱚᱸ ᱧᱮᱞ ᱧᱮᱞ ᱛᱮ ᱟᱹᱛᱠᱤᱨ ᱦᱚᱪᱚ ᱜᱚᱫ ᱠᱟᱠᱚ ᱜᱮᱭᱟᱭ᱾ ᱪᱮᱠᱟᱭᱟᱢ, ᱦᱟᱲᱟᱢ ᱚᱠᱟᱛᱮ ᱚᱠᱟᱭ ᱥᱟᱢᱵᱲᱟᱣᱟ? ᱫᱤᱱᱟᱹᱢ ᱫᱤᱱ ᱞᱮᱠᱟᱜᱮ ᱤᱱᱟᱹ ᱦᱤᱞᱚᱜ ᱦᱚᱸ ᱥᱤᱢ ᱨᱟᱪᱟᱨᱮ ᱦᱩᱲᱩᱭ ᱮᱨ ᱟᱠᱟᱫ ᱠᱚᱣᱟᱭ ᱟᱨ ᱦᱟᱯᱟ ᱥᱟᱵ ᱠᱟᱛᱮᱭ ᱫᱩᱲᱩᱵ ᱟᱠᱟᱱᱟᱭ᱾ ᱢᱤᱫᱴᱟᱹᱝ ᱠᱩᱲᱤᱫ ᱫᱚ ᱚᱠᱟ ᱥᱮᱫ ᱠᱷᱚᱱ ᱪᱚᱝ ᱨᱟᱪᱟ ᱪᱚᱴ ᱛᱮᱭ ᱩᱰᱟᱹᱣ ᱯᱟᱨᱚᱢᱚᱜ ᱠᱟᱱ ᱛᱟᱦᱮᱸ᱾ ᱥᱤᱢ ᱠᱚᱫᱚ ᱴᱟᱴᱠᱟ ᱠᱚ ᱠᱚᱴᱠᱚᱴᱮᱫ ᱜᱚᱫ ᱠᱟᱜᱼᱱᱟ᱾ ᱜᱩᱲᱤᱭᱟᱹ ᱦᱟᱲᱟᱢ ᱦᱚᱸ ᱥᱟᱵ ᱞᱮᱫ ᱦᱟᱯᱟ ᱛᱮᱭ ᱠᱷᱟᱹᱱᱰᱭᱟᱹ ᱞᱟᱜᱼᱟᱭ, ᱵᱟᱡᱟᱣ ᱩᱛᱟᱹᱨ ᱠᱮᱫᱮᱭᱟᱭ᱾ ᱡᱟᱦᱟᱸ ᱨᱮ ᱜᱩᱲᱤᱭᱟᱹ ᱦᱟᱲᱟᱢ ᱦᱚᱸ ᱥᱟᱵ ᱞᱮᱫ ᱦᱟᱯᱟ ᱛᱮᱭ ᱠᱷᱟᱹᱱᱰᱭᱟᱹ ᱞᱟᱜᱼᱟᱭ, ᱵᱟᱡᱟᱣ ᱩᱛᱟᱹᱨ ᱞᱮᱫᱮᱭᱟᱭ ᱡᱟᱸᱜᱟ ᱨᱮ᱾ ᱠᱩᱲᱤᱫ ᱫᱚ ᱡᱟᱦᱟᱸᱭ ᱦᱟᱞᱚ ᱞᱮᱫᱟᱭ, ᱟᱲᱟᱜ ᱜᱤᱰᱤ ᱠᱟᱛᱮᱱ ᱥᱚᱠᱛᱚᱭ ᱩᱰᱟᱹᱣᱮᱱᱟᱭ᱾ ᱧᱮᱞᱮᱭᱟᱠᱚ, ᱜᱩᱰᱩ ᱢᱤᱫᱴᱟᱹᱝ ᱮ ᱥᱟᱵ ᱞᱮᱫᱮᱭᱟᱭ᱾ ᱩᱱᱤ ᱜᱩᱰᱩ ᱫᱚ ᱚᱱᱟ ᱵᱩᱥᱩᱵ ᱥᱟᱹᱲᱤᱢ ᱨᱮᱭ ᱧᱩᱨᱮᱱᱟᱭ᱾ ᱩᱱᱤ ᱜᱩᱰᱩ ᱦᱚᱸ ᱵᱚᱛᱚᱨ ᱡᱟᱞᱟ ᱟᱹᱰᱤ ᱥᱚᱠᱛᱚᱭ ᱫᱟᱹᱲ ᱠᱮᱫᱟᱭ ᱚᱠᱟ ᱥᱮᱫ ᱪᱚᱝ᱾ ᱯᱩᱞᱠᱟᱹ ᱦᱟᱲᱟᱢ ᱫᱚ ᱵᱚᱫᱢᱟᱥ ᱠᱩᱲᱤᱫ ᱧᱮᱞ ᱛᱮᱜᱮᱭ ᱠᱷᱟᱹᱢᱰᱤᱭᱟᱹᱜ ᱞᱮᱫᱮᱭᱟᱭ᱾ ᱱᱚᱝᱠᱟ ᱠᱷᱟᱹᱢᱰᱤᱭᱟᱹᱜ ᱠᱟᱛᱮᱱ ᱜᱤᱫᱤ ᱠᱩᱲᱤᱫ ᱠᱚᱦᱚᱸ ᱠᱚ ᱴᱷᱤᱠᱟᱹ ᱥᱟᱭ ᱟᱠᱟᱫᱟ᱾ ᱮᱱᱠᱷᱟᱱ ᱨᱮᱸᱜᱮᱡ ᱡᱟᱞᱟ ᱱᱩᱠᱩ ᱦᱚᱸᱠᱚ ᱛᱟᱬᱟᱜ ᱠᱚᱜ ᱜᱮᱭᱟ, ᱛᱤ ᱨᱮ ᱦᱟᱲᱟᱢ ᱵᱟᱭ ᱛᱟᱦᱮᱱᱟᱭ᱾ ᱥᱚᱦᱨᱟᱭ ᱵᱚᱸᱜᱟ ᱯᱟᱨᱚᱢ ᱠᱟᱛᱮᱱ ᱟᱸᱜᱷᱟᱬ ᱵᱚᱸᱜᱟ ᱦᱚᱸ ᱥᱮᱴᱮᱨᱮᱱᱟ᱾ ᱥᱤᱢ ᱠᱚ ᱟᱹᱰᱤ ᱠᱚ ᱥᱟᱸᱜᱮᱭᱮᱱ ᱛᱟᱭᱟ᱾ ᱯᱟᱞ ᱯᱟᱞ ᱢᱤᱫ ᱚᱲᱟᱜ ᱥᱤᱢ᱾ ᱱᱤᱭᱟᱹ ᱠᱚ ᱫᱤᱱ ᱢᱟ ᱡᱚᱢ ᱦᱚᱸ ᱵᱟᱝ ᱞᱟᱹᱠᱛᱤᱜᱼᱟ᱾ ᱡᱚᱢ ᱦᱚᱸ ᱟᱠᱚ ᱛᱮᱠᱚ ᱧᱟᱢ ᱡᱚᱝᱟ᱾ ᱥᱤᱢ ᱠᱚ ᱢᱚᱴᱟ ᱦᱚᱸᱠᱚ ᱢᱚᱴᱟᱜᱼᱟ᱾ ᱥᱤᱵᱤᱞ ᱦᱚᱸᱠᱚ ᱥᱤᱵᱤᱞ ᱠᱚᱜᱼᱟ᱾ ᱟᱸᱜᱷᱟᱬ ᱵᱚᱸᱜᱟ ᱠᱩᱱᱟᱹᱢᱤ ᱛᱮᱫᱚ ᱴᱩᱝᱠᱤ ᱦᱮᱡ ᱮᱱᱟ᱾ ᱦᱟᱲᱟᱢ ᱨᱮᱱ ᱡᱚᱛᱚ ᱥᱤᱢ ᱛᱟᱭ ᱠᱚ ᱜᱚᱡ ᱪᱟᱵᱟᱭᱮᱱᱟ᱾ ᱢᱤᱫ ᱚᱲᱟᱜ ᱥᱤᱢ ᱢᱮᱫ ᱥᱟᱢᱟᱝ ᱨᱮᱠᱚ ᱜᱚᱡ ᱵᱟᱹᱜᱤᱭᱟᱫᱮᱭᱟ᱾ ᱫᱟᱭᱟ ᱜᱮ ᱦᱟᱲᱟᱢᱮ ᱢᱟᱞᱟᱜ ᱢᱩᱞᱩᱜ ᱜᱚᱫ ᱮᱱᱟ᱾ ᱵᱷᱟᱵᱽᱱᱟ ᱛᱮ ᱵᱟᱹᱴᱤ ᱫᱟᱠᱟ ᱵᱟᱝ ᱩᱫᱩᱜ ᱠᱟᱱ ᱛᱟᱭᱟ᱾ ᱚᱱᱟ ᱚᱠᱛᱮ ᱨᱮ ᱠᱟᱱᱛᱷᱟ ᱨᱚᱜ ᱨᱮᱦᱚᱸ ᱢᱚᱱᱮ ᱛᱟᱭ ᱵᱟᱭ ᱞᱟᱜᱟᱣ ᱞᱮᱱᱟ᱾ ᱱᱚᱛᱮ ᱡᱟᱣᱨᱟ ᱦᱩᱲᱩ ᱪᱟᱣᱞᱮ ᱠᱚᱦᱚᱸ ᱛᱟᱭ ᱪᱟᱵᱟᱭᱮᱱᱟ᱾ ᱟᱸᱜᱷᱟᱬ ᱵᱚᱸᱜᱟ ᱦᱚᱲ ᱠᱚ ᱦᱩᱲᱩ ᱛᱮᱠᱚ ᱠᱤᱥᱟᱹᱬ ᱠᱚᱜ ᱨᱮᱦᱚᱸ ᱪᱟᱣᱞᱮ ᱛᱮᱫᱚ ᱵᱟᱝ᱾ ᱪᱮᱫᱟᱜ ᱥᱮ ᱩᱱᱠᱩ ᱦᱩᱲᱩ ᱫᱟᱞ ᱦᱚᱸᱠᱚ ᱵᱟᱝ ᱪᱟᱵᱟ ᱠᱚᱜ ᱛᱟᱠᱚᱣᱟ᱾ ᱱᱚᱛᱮ ᱱᱩᱭ ᱦᱟᱲᱟᱢᱟᱜ ᱢᱟ ᱱᱟ ᱦᱩᱲᱩ ᱛᱟᱭ ᱱᱟ ᱪᱟᱣᱞᱮ ᱜᱮ᱾ ᱢᱤᱫ ᱫᱤᱱ ᱫᱚ ᱥᱮᱛᱟᱜ ᱨᱮᱭ ᱧᱮᱞ ᱠᱮᱫᱟᱭ, ᱨᱟᱪᱟ ᱨᱮ ᱦᱩᱲᱩ ᱠᱚ ᱦᱮᱰᱮᱡ ᱟᱠᱟᱫᱟ᱾ ᱱᱟᱥᱮ ᱥᱟᱸᱜᱮ ᱯᱟᱞᱮ ᱠᱷᱟᱱ ᱠᱚ ᱵᱩᱥᱛᱤ ᱟᱠᱟᱱᱟ᱾ ᱟᱫᱚᱭ ᱨᱤᱠᱟᱹ ᱠᱮᱫᱟᱭ, ᱜᱩᱰᱩ ᱡᱤᱞ ᱡᱚᱢ ᱦᱩᱭᱩᱜᱼᱟ, ᱢᱮᱱᱠᱷᱟᱱ ᱜᱚᱡ ᱠᱚᱣᱟᱭ ᱪᱮᱠᱟᱛᱮ? ᱦᱚᱲᱮ ᱜᱚᱲᱚ ᱦᱚᱪᱚ ᱠᱚᱠᱷᱟᱱ ᱢᱟ ᱦᱟᱹᱴᱤᱧ ᱦᱩᱭᱩᱜᱼᱟ, ᱱᱚᱛᱮ ᱮᱥᱠᱟᱨ ᱛᱮᱫᱚ ᱢᱩᱥᱠᱤᱞ ᱜᱮᱭᱟ᱾ ᱩᱭᱦᱟᱹᱨ ᱵᱟᱲᱟ ᱠᱮᱫᱟᱭ, ᱜᱚᱲᱚ ᱦᱚᱪᱚ ᱛᱮᱜᱮ ᱦᱩᱭᱩᱜᱼᱟ᱾ ᱵᱟᱨᱭᱟ ᱠᱚᱲᱟ ᱦᱚᱲᱮ ᱡᱚᱴᱟᱣ ᱠᱮᱫ ᱠᱤᱱᱟᱭ, ᱜᱩᱰᱩ ᱠᱚ ᱦᱟᱱᱛᱮ ᱱᱟᱛᱮ ᱟᱞᱚ ᱠᱚ ᱫᱟᱹᱲ ᱫᱟᱲᱮᱭᱟᱜ ᱢᱟ ᱢᱮᱱᱛᱮ᱾ ᱟᱲᱟᱜ ᱛᱟᱦᱮᱸ ᱞᱮᱱ ᱚᱱᱮ ᱡᱟᱞᱟᱢ ᱠᱚ ᱛᱮᱠᱚ ᱮᱥᱮᱫ ᱠᱮᱫᱟ ᱟᱨ ᱞᱟ ᱠᱚ ᱮᱦᱚᱵ ᱠᱮᱫᱟ᱾ ᱱᱟᱥᱮ ᱠᱚ ᱞᱟ ᱠᱮᱫ ᱠᱷᱟᱱ ᱜᱮ ᱦᱩᱲᱩ ᱜᱮ ᱠᱚ ᱧᱟᱢ ᱠᱮᱫᱟ᱾ ᱟᱨᱦᱚᱸ ᱠᱚ ᱞᱟ, ᱟᱨᱦᱚᱸ ᱠᱚ ᱧᱟᱢ ᱠᱮᱫᱟ᱾ ᱚᱱᱠᱟ ᱚᱱᱠᱟ ᱜᱚᱴᱟ ᱨᱟᱪᱟ ᱠᱚ ᱞᱟ ᱠᱮᱫ ᱨᱮᱦᱚᱸ ᱜᱩᱰᱩ ᱜᱮ ᱵᱟᱠᱚ ᱧᱟᱢ ᱞᱮᱫ ᱠᱚᱣᱟ᱾ ᱵᱟᱨᱭᱟ ᱜᱩᱰᱩ ᱦᱚᱯᱚᱱ ᱠᱚ ᱧᱟᱢ ᱠᱮᱫ ᱠᱤᱱᱟ ᱟᱨ ᱪᱤᱞᱤ ᱦᱚᱸ ᱵᱟᱠᱚ ᱧᱟᱢ ᱞᱮᱫ ᱠᱚᱣᱟ᱾ ᱦᱩᱲᱩ ᱫᱚ ᱯᱮ ᱠᱷᱟᱹᱧᱪᱤ ᱜᱟᱱ ᱠᱚ ᱞᱟ ᱚᱰᱚᱠ ᱠᱮᱫᱟ᱾ ᱜᱩᱰᱩ ᱞᱚᱵᱽ ᱛᱮᱠᱚ ᱞᱟ ᱞᱮᱫ ᱨᱮᱦᱚᱸ ᱢᱤᱫᱴᱟᱹᱝ ᱜᱟᱱ ᱦᱚᱸ ᱜᱩᱰᱩ ᱵᱟᱠᱚ ᱞᱟ ᱧᱟᱢ ᱞᱮᱫ ᱠᱚᱣᱟ᱾ ᱩᱱᱠᱤᱱ ᱠᱚᱲᱟ ᱠᱤᱱ ᱦᱚᱸ ᱟᱹᱲᱤᱥ ᱮᱱᱟ ᱠᱤᱱ᱾ ᱜᱩᱰᱩ ᱦᱚᱯᱚᱱ ᱠᱚ ᱧᱟᱢ ᱠᱮᱫ ᱠᱤᱱ ᱠᱷᱟᱱ ᱟᱫᱚ ᱤᱱᱟᱹᱜ ᱜᱮᱠᱚ ᱞᱟ ᱠᱮᱫᱟ᱾ ᱩᱱᱠᱤᱱ ᱠᱚᱲᱟ ᱠᱤᱱ ᱠᱤᱱ ᱢᱮᱱ ᱵᱟᱲᱟ ᱠᱮᱫᱟ, "ᱱᱩᱭ ᱦᱟᱲᱟᱢ ᱜᱮᱥᱮᱭᱟ ᱯᱟᱪᱮᱫ ᱜᱩᱰᱩ ᱠᱚᱫᱚ ᱫᱟᱹᱱᱦᱟᱹ ᱡᱟᱣᱨᱟ ᱟᱠᱟᱫᱮᱭᱟ᱾" ᱛᱟᱭᱚᱢ ᱫᱚᱠᱤᱱ ᱥᱮᱱ ᱮᱱᱟ ᱟᱹᱲᱤᱥ ᱟᱹᱲᱤᱥ ᱛᱮ᱾ ᱦᱟᱲᱟᱢ ᱫᱚ ᱱᱩᱠᱤᱱ ᱠᱤᱱ ᱥᱮᱱᱮᱱ ᱠᱷᱟᱱ ᱢᱮᱥᱠᱚᱡ ᱢᱮᱱᱛᱮ ᱞᱟᱸᱫᱟ ᱠᱮᱫᱟᱭ, "ᱥᱟᱹᱨᱤᱜᱮ ᱤᱧ ᱞᱟᱹᱜᱤᱫ ᱜᱮ ᱯᱟᱞᱮ ᱪᱚ ᱜᱩᱰᱩ ᱫᱚᱠᱚ ᱡᱟᱣᱨᱟ ᱟᱠᱟᱫᱟ᱾ ᱱᱚᱣᱟ ᱛᱮ ᱵᱟᱨ-ᱯᱮ ᱪᱟᱸᱫᱚ ᱫᱚ ᱯᱟᱨᱚᱢᱚᱜ ᱜᱮᱭᱟ᱾" ᱥᱤᱢ ᱜᱚᱡ ᱛᱮ ᱢᱩᱞᱤᱱ ᱞᱮᱱ ᱢᱚᱱᱮ ᱫᱚᱛᱟᱭ ᱨᱟᱹᱥᱠᱟᱹ ᱨᱩᱣᱟᱹᱲ ᱮᱱᱟ᱾ ᱛᱮᱦᱮᱧᱟᱜ ᱠᱟᱹᱦᱱᱤ ᱫᱚ ᱱᱚᱰᱮ ᱜᱮ ᱪᱟᱵᱟᱭᱮᱱᱟ᱾ ᱠᱟᱹᱦᱱᱤ ᱟᱸᱡᱚᱢ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱠᱟᱹᱦᱱᱤ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱯᱩᱭᱞᱩ ᱨᱮᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾